ᱵᱟᱭᱢᱟᱱ ᱠᱚᱲᱟ ᱛᱟᱠᱚ ᱟᱹᱛᱩ ᱦᱮᱡ ᱠᱟᱛᱮ ᱫᱮᱠᱷᱟᱣ ᱢᱮ, ᱡᱩᱫᱤᱢ ᱟᱹᱭᱢᱟᱹᱭ ᱠᱟᱱ ᱠᱷᱟᱡ᱾ ᱟᱨ ᱡᱩᱫᱤ ᱢᱤᱫᱴᱮᱡ ᱦᱤᱡᱲᱟᱹ ᱠᱟᱱᱟᱢ, ᱮᱱᱠᱷᱟᱱ ᱵᱟᱢ ᱦᱤᱡᱩᱜᱼᱟ᱾ ᱵᱩᱡᱷᱟᱹᱣ ᱫᱟᱢ? ᱡᱩᱫᱤ ᱫᱚᱢ ᱢᱮᱱᱟᱜ ᱛᱟᱢᱟ, ᱥᱟᱹᱨᱤ ᱜᱮ ᱡᱩᱫᱤᱢ ᱵᱷᱩᱜ ᱫᱟ, ᱟᱢ ᱡᱩᱫᱤᱢ ᱢᱮᱱᱫᱟ ᱱᱚᱣᱟ ᱫᱤᱥᱚᱢ ᱨᱮᱱ ᱦᱚᱲ ᱟᱢᱟᱜ ᱠᱟᱛᱷᱟ ᱛᱮᱢ ᱟᱹᱪᱩᱨ ᱠᱚᱣᱟ, ᱟᱢᱟᱜ ᱠᱟᱛᱷᱟ ᱛᱮᱢ ᱫᱟᱵᱚᱱ ᱠᱚᱣᱟ, ᱟᱢᱟᱜ ᱡᱟᱦᱟᱸ ᱵᱟᱹᱲᱤᱡ ᱠᱟᱛᱷᱟ ᱠᱟᱱᱟ, ᱵᱟᱹᱲᱤᱡ ᱠᱟᱛᱷᱟ ᱦᱚᱸ ᱪᱟᱞᱟᱜᱼᱟ, ᱟᱢ ᱡᱩᱫᱤ ᱱᱚᱣᱟᱢ ᱦᱩᱫᱤᱥᱚᱜ ᱠᱟᱱ ᱠᱷᱟᱡ, ᱟᱢ ᱜᱟᱞᱟᱛ ᱜᱮᱛᱟᱢ᱾ ᱚᱱᱟᱜᱮ ᱱᱮᱦᱚᱨ ᱟᱨᱫᱟᱥ ᱛᱟᱦᱮᱱ ᱠᱟᱱᱟ, ᱡᱟᱦᱟᱸᱭ ᱜᱚᱢᱠᱮ ᱥᱮ ᱵᱚᱭᱦᱟ ᱠᱚ ᱟᱯᱮ ᱵᱟᱹᱲᱤᱡ ᱠᱟᱛᱷᱟ ᱵᱟᱝ ᱯᱮ ᱥᱟᱦᱟᱣᱟ, ᱮᱱᱠᱷᱟᱱ ᱱᱚᱣᱟ ᱵᱷᱤᱰᱤᱭᱳ ᱠᱷᱚᱱ ᱚᱪᱚᱜ ᱪᱟᱞᱟᱜ ᱛᱟᱵᱚᱱ ᱯᱮ, ᱟᱞᱚᱯᱮ ᱧᱮᱞ ᱛᱟᱵᱚᱱᱟ᱾ ᱠᱟᱨᱚᱱ ᱱᱚᱣᱟ ᱵᱷᱤᱰᱤᱭᱳ ᱨᱮ ᱠᱚᱢ ᱵᱮᱥᱤ, ᱛᱷᱚᱲᱟ ᱠᱚᱢ ᱵᱮᱥᱤ ᱱᱟᱦᱟᱜ ᱵᱮᱰ ᱞᱮᱝᱜᱩᱭᱮᱡᱽ ᱤᱭᱩᱡᱽ ᱠᱚᱨᱟ ᱢᱮᱱᱟᱜᱼᱟ, ᱛᱚ ᱚᱱᱟᱛᱮ ᱱᱮᱦᱚᱨ ᱟᱨᱫᱟᱥ ᱛᱟᱦᱮᱱ ᱠᱟᱱᱟ, ᱟᱯᱮ ᱱᱚᱣᱟ ᱵᱷᱤᱰᱤᱭᱳ ᱟᱲᱟᱜ ᱜᱤᱰᱤ ᱠᱟᱛᱮ ᱪᱟᱞᱟᱜ ᱛᱟᱵᱚᱱ ᱯᱮ, ᱴᱷᱤᱠ ᱜᱮᱭᱟ? ᱟᱢ ᱫᱚ ᱵᱩᱰᱷᱤ ᱜᱟᱹᱲᱤ ᱠᱟᱱᱟᱢ, ᱚᱠᱟᱨᱮ ᱠᱩᱲᱤᱢ ᱞᱟᱹᱭᱚᱜ ᱠᱟᱱᱟ? ᱚᱠᱟᱨᱮ ᱛᱮ ᱪᱮᱫ ᱵᱚᱭᱮᱥ ᱦᱮᱱᱟᱜ ᱛᱟᱢᱟ? ᱠᱩᱲᱤ ᱨᱮᱭᱟᱜ ᱵᱚᱭᱮᱥ ᱦᱮᱱᱟᱜ ᱛᱟᱢ ᱜᱮᱭᱟ? ᱠᱩᱲᱤ ᱨᱮᱭᱟᱜ ᱵᱚᱭᱮᱥ ᱦᱮᱱᱟᱜ ᱛᱟᱢ ᱜᱮᱭᱟ, ᱚᱱᱟᱛᱮ ᱟᱢ ᱡᱮ ᱠᱩᱲᱤᱢ ᱞᱟᱹᱭᱚᱜ ᱠᱟᱱᱟ ᱱᱤᱡᱮ? ᱦᱮᱸ? ᱠᱩᱲᱤ ᱠᱟᱱᱟᱢ, ᱚᱠᱟᱨᱮ ᱪᱮᱫ ᱯᱨᱩᱯᱷ ᱢᱮᱱᱟᱜ ᱛᱟᱢᱟ? ᱪᱮᱫ ᱥᱟᱹᱵᱩᱛ ᱢᱮᱱᱟᱜ ᱡᱮ ᱠᱩᱲᱤ ᱠᱟᱱᱟᱢ ᱟᱢ? ᱮᱭᱟ, ᱠᱩᱲᱤ ᱨᱮᱭᱟᱜ ᱪᱮᱫ ᱥᱟᱹᱵᱩᱛ ᱠᱚ ᱧᱟᱢᱟ? ᱪᱮᱫ ᱠᱩᱲᱤ ᱨᱮᱭᱟᱜ ᱟᱢ ᱞᱟᱝᱴᱤ ᱠᱟᱛᱮ ᱪᱷᱚᱵᱤ ᱠᱩᱞ ᱢᱮ, ᱛᱚᱵᱮ ᱛᱚᱧ ᱵᱩᱡᱷᱟᱹᱣᱟ ᱠᱩᱲᱤ ᱠᱟᱱᱟᱢ ᱥᱮ ᱪᱤᱞᱤ ᱠᱟᱱᱟᱢ᱾ ᱠᱟᱱᱟ, ᱪᱮᱞᱮᱧᱡᱽ ᱠᱟᱫᱮᱭᱟᱭ, ᱯᱟᱨᱵᱚᱛᱤ ᱢᱩᱨᱢᱩ ᱜᱮ ᱪᱮᱞᱮᱧᱡᱽ ᱦᱚᱪᱚ ᱠᱟᱱᱟ ᱵᱟᱭᱢᱟᱱ ᱠᱚᱲᱟ ᱴᱷᱮᱱ᱾ ᱵᱟᱭᱢᱟᱱ ᱠᱚᱲᱟ ᱚᱠᱟ ᱞᱮᱠᱟ ᱪᱮᱞᱮᱧᱡᱽ ᱠᱟᱛᱮ ᱠᱚᱞ ᱨᱮᱠᱚᱨᱰᱤᱝ ᱨᱮᱜᱮ ᱯᱷᱳᱱ ᱫᱚᱭ ᱢᱟᱨᱟᱣ ᱟᱠᱟᱫ ᱛᱟᱭᱟ᱾ ᱵᱩᱡᱷᱟᱹᱣ ᱫᱟᱯᱮ? ᱯᱷᱳᱱ ᱫᱚᱭ ᱢᱟᱨᱟᱣ ᱟᱠᱟᱫ ᱛᱟᱭᱟ᱾ ᱟᱯᱮ ᱠᱚᱞ ᱨᱮᱠᱚᱨᱰᱤᱝ ᱟᱸᱡᱚᱢ ᱠᱟᱛᱮ ᱜᱮᱯᱮ ᱵᱩᱡᱷᱟᱹᱣᱟ ᱡᱮ ᱚᱠᱟ ᱞᱮᱠᱟ ᱯᱷᱳᱱ ᱫᱚᱭ ᱢᱟᱨᱟᱣ ᱟᱠᱟᱫ ᱛᱟᱭᱟ ᱯᱟᱨᱵᱚᱛᱤ ᱢᱩᱨᱢᱩᱣᱟᱜ ᱵᱟᱭᱢᱟᱱ ᱠᱚᱲᱟ᱾ ᱛᱚᱯᱮ ᱵᱩᱡᱷᱟᱹᱣᱟ ᱯᱮ᱾ ᱵᱩᱡᱷᱟᱹᱣ ᱫᱟᱯᱮ? ᱡᱟᱦᱟᱸ ᱞᱮᱠᱟ ᱟᱯᱮ ᱯᱮ ᱵᱟᱲᱟᱭ ᱜᱮᱭᱟ ᱜᱟᱛᱮ ᱠᱚ, ᱯᱟᱨᱵᱚᱛᱤ ᱢᱩᱨᱢᱩ ᱪᱮᱫ ᱮ ᱵᱷᱩᱠᱩ ᱵᱟᱲᱟᱭᱟ, ᱪᱮᱫ ᱮ ᱵᱷᱩᱜ ᱵᱟᱲᱟᱭ ᱠᱟᱱ ᱛᱟᱦᱮᱱᱟ, ᱩᱱᱤ ᱵᱷᱩᱜ ᱵᱟᱲᱟᱭ ᱠᱟᱱ ᱛᱟᱦᱮᱱᱟ, ᱱᱚᱣᱟ ᱜᱮ ᱤᱧ ᱡᱟᱦᱟᱸᱭ ᱨᱳᱥᱴᱤᱝ ᱤᱧᱟ, ᱛᱟᱦᱞᱮ ᱩᱱᱤᱭᱟᱜ ᱚᱲᱟᱜ ᱪᱟᱞᱟᱣ ᱠᱟᱛᱮ ᱤᱧ ᱵᱮᱡᱡᱚᱛᱤᱭᱟ᱾ ᱯᱟᱨᱵᱚᱛᱤ ᱞᱟᱝᱴᱤ ᱵᱷᱩᱠᱤ, ᱤᱧ ᱟᱢᱤᱧ ᱢᱮᱛᱟᱢ ᱠᱟᱱᱟ, ᱡᱩᱫᱤ ᱥᱟᱹᱨᱤ ᱜᱮ ᱡᱩᱫᱤ ᱠᱚᱲᱟᱢ ᱨᱮ ᱫᱚᱢ ᱢᱮᱱᱟᱜ ᱛᱟᱢᱟ, ᱡᱩᱫᱤᱢ ᱟᱭᱳ ᱦᱚᱲ ᱠᱟᱱᱟ, ᱮᱱᱠᱷᱟᱱ ᱵᱟᱭᱢᱟᱱ ᱠᱚᱲᱟ ᱛᱟᱠᱚ ᱚᱲᱟᱜ ᱥᱮ ᱵᱟᱭᱢᱟᱱ ᱠᱚᱲᱟ ᱛᱟᱠᱚ ᱴᱚᱞᱟ ᱪᱟᱞᱟᱣ ᱞᱟᱜᱟᱜ ᱢᱮ᱾ ᱵᱩᱡᱷᱟᱹᱣ ᱠᱮᱫᱟᱢ? ᱡᱚᱛᱚ ᱦᱚᱲ ᱫᱚ ᱵᱟᱝ ᱠᱚ ᱥᱚᱢᱟᱱᱟ᱾ ᱤᱧ ᱞᱟᱹᱭᱟᱢ ᱠᱟᱱᱟ, ᱟᱢᱟᱜ ᱪᱮᱫ ᱡᱮ ᱚᱵᱚᱥᱛᱷᱟ ᱦᱩᱭᱩᱜ ᱛᱟᱢᱟ, ᱚᱱᱟ ᱫᱚ ᱟᱢ ᱦᱚᱸ ᱵᱟᱢ ᱴᱷᱤᱠᱟᱹᱱ ᱟᱠᱟᱫᱼᱟ, ᱟᱢ ᱦᱚᱸ ᱵᱟᱢ ᱵᱩᱡᱷᱟᱹᱣ ᱟᱠᱟᱫᱼᱟ᱾ ᱵᱩᱡᱷᱟᱹᱣ ᱥᱮ? ᱟᱢ ᱫᱚ ᱚᱱᱠᱟᱱ ᱯᱟᱞᱞᱟ ᱨᱮᱜᱮ ᱟᱹᱣᱨᱤᱢ ᱯᱟᱲᱟᱜᱼᱟ ᱛᱚ᱾ ᱚᱵᱚᱥᱥᱳᱭ ᱚᱱᱠᱟᱱ ᱯᱟᱞᱞᱟ ᱨᱮᱢ ᱧᱩᱨ ᱧᱟᱢᱚᱜᱼᱟ ᱱᱟᱦᱟᱜ᱾ ᱦᱟᱯᱳᱭ ᱤᱱᱛᱮᱡᱟᱨ ᱢᱮ, ᱟᱢ ᱡᱟᱦᱟᱸ ᱟᱢᱟᱜ ᱟᱠᱟᱲᱮᱢ ᱫᱮᱠᱷᱟᱣ ᱮᱫᱟ, ᱚᱱᱟ ᱟᱠᱟᱲ ᱚᱱᱠᱟ ᱜᱮ ᱫᱮᱠᱷᱟᱣ ᱤᱫᱤ ᱢᱮ᱾ ᱟᱨ ᱡᱟᱦᱟᱸ ᱞᱮᱠᱟᱢ ᱵᱷᱩᱜ ᱮᱫ ᱛᱟᱦᱮᱱᱟ ᱡᱮ ᱵᱚᱞᱮ ᱤᱧ ᱫᱚ ᱰᱟᱭᱨᱮᱠᱴ ᱤᱧ ᱪᱟᱞᱟᱣ ᱠᱚᱜ ᱚᱲᱟᱜ ᱨᱮ ᱟᱨᱤᱧ ᱵᱮᱡᱚᱛ ᱠᱚᱣᱟ, ᱡᱩᱫᱤ ᱦᱤᱢᱢᱚᱛ ᱡᱩᱫᱤ ᱢᱮᱱᱟᱜ ᱛᱟᱢᱟ, ᱟᱢ ᱡᱩᱫᱤ ᱠᱚᱲᱟᱢ ᱨᱮ ᱫᱚᱢ ᱢᱮᱱᱟᱜ ᱛᱟᱢᱟ, ᱥᱟᱹᱨᱤ ᱡᱩᱫᱤ ᱟᱭᱳ ᱦᱚᱲ ᱠᱟᱱᱟᱢ, ᱮᱱᱠᱷᱟᱱ ᱩᱱᱠᱩ ᱵᱟᱭᱢᱟᱱ ᱠᱚᱲᱟ ᱛᱟᱠᱚ ᱴᱚᱞᱟᱢ ᱪᱟᱞᱟᱜᱼᱟ ᱟᱨ ᱚᱸᱰᱮᱢ ᱵᱮᱡᱚᱛᱮᱭᱟ, ᱡᱩᱫᱤ ᱥᱟᱹᱨᱤ ᱡᱩᱫᱤᱢ ᱟᱭᱳ ᱦᱚᱲ ᱠᱟᱱᱟ᱾ ᱟᱨ ᱡᱩᱫᱤᱢ ᱦᱤᱡᱲᱟᱹ ᱠᱟᱱᱟ, ᱮᱱᱠᱷᱟᱱ ᱵᱟᱢ ᱪᱟᱞᱟᱜᱼᱟ᱾ ᱵᱩᱡᱷᱟᱹᱣ ᱠᱮᱫᱟᱢ? ᱟᱢ ᱡᱟᱦᱟᱸᱢ ᱜᱟᱹᱞᱛᱤᱭᱟᱜ ᱠᱟᱱᱟ, ᱚᱱᱟ ᱫᱚ ᱵᱟᱢ ᱴᱷᱤᱠᱟᱹ ᱫᱟᱲᱮᱭᱟᱜ ᱠᱟᱱᱟ᱾ ᱦᱮᱸ? ᱟᱢ ᱡᱟᱦᱟᱸᱢ ᱜᱟᱹᱞᱛᱤᱭᱟᱜ ᱠᱟᱱᱟ, ᱵᱟᱢ ᱴᱷᱤᱠᱟᱹ ᱫᱟᱲᱮᱭᱟᱜ ᱠᱟᱱᱟ ᱡᱮ ᱪᱮᱫ ᱮᱢ ᱜᱟᱹᱞᱛᱤᱭᱮᱫᱟ᱾ ᱟᱨᱦᱚᱸ ᱩᱱᱤ ᱩᱞᱴᱟᱹ ᱛᱮᱢ ᱠᱩᱞᱤᱭᱮᱫᱮ ᱠᱟᱱᱟ, ᱪᱮᱫ ᱤᱧ ᱜᱟᱹᱞᱛᱤ ᱟᱠᱟᱫᱼᱟ? ᱞᱟᱹᱝᱴᱤ ᱵᱷᱩᱠᱤ ᱠᱟᱱᱟᱭᱮᱢ᱾ ᱛᱚ ᱜᱟᱛᱮ ᱠᱚ, ᱱᱚᱣᱟ ᱵᱷᱤᱰᱤᱭᱳ ᱵᱩᱡᱷᱟᱹᱣ ᱞᱟᱹᱜᱤᱫ ᱛᱮ ᱢᱩᱪᱟᱹᱫ ᱫᱷᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ, ᱠᱟᱨᱚᱱ ᱪᱮᱫᱟᱜ ᱥᱮ ᱱᱚᱣᱟ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱤᱧᱟᱹᱜ ᱱᱚᱣᱟ ᱵᱷᱩᱥ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱛᱷᱟᱢᱵᱱᱮᱞ ᱴᱟᱭᱴᱮᱞ ᱤᱱᱴᱨᱳ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ, ᱥᱟᱹᱨᱤ ᱜᱮ ᱜᱟᱛᱮ ᱠᱚ, ᱯᱟᱨᱵᱚᱛᱤ ᱵᱷᱩᱠᱤ ᱫᱚ ᱱᱟᱦᱟᱜ ᱛᱤᱦᱤᱧ ᱪᱮᱞᱮᱧᱡᱽ ᱠᱚ ᱮᱢᱟᱣ ᱠᱟᱫᱮᱭᱟ᱾ ᱚᱠᱚᱭ ᱪᱮᱞᱮᱧᱡᱽ ᱮ ᱮᱢᱟᱣ ᱠᱟᱫᱮᱭᱟ? ᱵᱟᱭᱢᱟᱱ ᱠᱚᱲᱟ ᱪᱮᱞᱮᱧᱡᱽ ᱮ ᱮᱢᱟᱣ ᱠᱟᱫᱮᱭᱟ, ᱡᱮ ᱵᱚᱞᱮ ᱡᱟᱦᱟᱸ ᱞᱮᱠᱟ ᱢᱩᱨᱢᱩ ᱠᱚᱲᱟ ᱚᱲᱟᱜ ᱪᱟᱞᱟᱣ ᱠᱟᱛᱮ ᱢᱩᱨᱢᱩ ᱠᱚᱲᱟᱭ ᱵᱮᱡᱚᱛ ᱞᱮᱫᱮᱭᱟᱭ, ᱚᱯᱚᱢᱟᱱ ᱞᱮᱫᱮᱭᱟᱭ, ᱱᱟᱦᱟᱜ ᱚᱱᱠᱟ ᱜᱮ ᱩᱱᱤ ᱫᱚ ᱦᱮᱣᱟᱣ ᱟᱠᱟᱱᱟ, ᱯᱟᱹᱨᱠᱟᱹᱣ ᱟᱠᱟᱱᱟᱭ, ᱟᱫᱟᱛ ᱢᱮᱱᱟᱜ ᱛᱟᱭᱟ᱾ ᱮᱱᱠᱷᱟᱱ ᱯᱟᱨᱵᱚᱛᱤ ᱵᱷᱩᱠᱤ, ᱤᱧ ᱟᱢᱤᱧ ᱢᱮᱛᱟᱢ ᱠᱟᱱᱟ, ᱚᱱᱠᱟᱱ ᱯᱟᱞᱞᱟ ᱨᱮ ᱵᱟᱢ ᱯᱟᱲᱟᱣ ᱠᱟᱱᱟ ᱛᱚ? ᱚᱵᱚᱥᱥᱳᱭᱮᱢ ᱯᱟᱲᱟᱜᱼᱟ᱾ ᱟᱢ ᱠᱷᱟᱹᱞᱤ ᱢᱤᱫ ᱫᱚᱢ ᱦᱤᱡᱩᱜᱚᱢ, ᱟᱢ ᱠᱷᱟᱹᱞᱤ ᱢᱤᱫ ᱫᱚᱢ ᱦᱤᱡᱩᱜᱚᱢ, ᱟᱫᱚᱢ ᱵᱩᱡᱷᱟᱹᱣ ᱩᱛᱟᱹᱨᱟ ᱡᱮ ᱵᱚᱞᱮ ᱛᱤᱱᱟᱹᱜ ᱦᱩᱲᱩ ᱨᱮ ᱛᱤᱱᱟᱹᱜ ᱪᱟᱣᱞᱮ ᱦᱩᱭᱩᱜ ᱠᱟᱱᱟ, ᱟᱢ ᱵᱩᱡᱷᱟᱹᱣ ᱩᱛᱟᱹᱨᱟ᱾ ᱠᱷᱩᱵ ᱢᱟᱨᱟᱝ ᱯᱷᱩᱴᱟᱹᱱᱤ ᱠᱟᱱ ᱛᱟᱢᱟ ᱡᱮ ᱵᱚᱞᱮ ᱟᱢᱮᱢ ᱜᱟᱹᱞᱛᱤᱭᱟ ᱟᱨ ᱦᱚᱲ ᱯᱷᱳᱱ ᱛᱮᱢ ᱫᱷᱟᱢᱠᱟᱣ ᱠᱚᱣᱟ᱾ ᱪᱮᱫ ᱮᱢ ᱧᱟᱢ ᱠᱮᱫᱟ? ᱛᱤᱱ ᱢᱟᱨᱟᱝ ᱮᱢ ᱜᱟᱹᱞᱛᱤ ᱟᱠᱟᱫ, ᱟᱢ ᱦᱩᱫᱤᱥ ᱧᱟᱢ ᱟᱠᱟᱫ ᱜᱮᱭᱟ? ᱟᱢ ᱞᱮᱠᱟᱱ ᱟᱱᱯᱟᱲ ᱜᱟᱣᱟᱨ, ᱟᱢ ᱞᱮᱠᱟᱱ ᱞᱮᱞᱦᱤ ᱪᱚᱫᱟ ᱟᱭᱳ ᱦᱚᱲ ᱢᱟᱹᱡᱩ ᱫᱚ ᱱᱚᱣᱟ ᱫᱷᱟᱹᱨᱛᱤ ᱨᱮᱜᱮ ᱯᱟᱥᱮᱡ ᱵᱟᱹᱱᱩᱜ ᱠᱚᱣᱟ᱾ ᱟᱢᱟᱜ ᱠᱟᱛᱷᱟ ᱵᱟᱛᱨᱟ ᱟᱸᱡᱚᱢ ᱠᱟᱛᱮ ᱜᱮ ᱵᱩᱡᱷᱟᱹᱜ ᱠᱟᱱᱟ᱾ ᱟᱨᱦᱚᱸ ᱩᱞᱴᱟᱹᱣ ᱛᱮᱢ ᱪᱟᱞᱟᱣ ᱠᱟᱱᱟ, ᱩᱱᱤ ᱵᱟᱭᱢᱟᱱ ᱠᱚᱲᱟ ᱵᱚᱞᱮᱢ ᱫᱷᱟᱢᱠᱤ ᱤᱫᱤ ᱠᱟᱱᱟ᱾ ᱡᱩᱫᱤ ᱥᱟᱹᱨᱤ ᱜᱮ ᱡᱩᱫᱤ ᱟᱹᱭᱢᱟᱹᱭ ᱠᱟᱱᱟᱢ, ᱮᱱᱠᱷᱟᱱᱮᱢ ᱪᱮᱞᱮᱧᱡᱽ ᱮᱢ ᱮᱠᱥᱮᱯᱴᱟ᱾ ᱟᱨ ᱡᱩᱫᱤ ᱟᱢ ᱡᱩᱫᱤ ᱥᱟᱹᱨᱤ ᱜᱮ ᱢᱤᱫᱴᱟᱝ ᱦᱤᱡᱲᱟᱹ ᱠᱟᱱᱟᱢ, ᱮᱱᱠᱷᱟᱱ ᱪᱮᱞᱮᱧᱡᱽ ᱵᱟᱢ ᱮᱠᱥᱮᱯᱴᱟ᱾ ᱵᱷᱤᱰᱤᱭᱳ ᱨᱮ ᱞᱟᱹᱭ ᱢᱮ ᱚᱠᱟ ᱠᱚᱛᱮᱢ ᱦᱤᱡᱩᱜ ᱠᱟᱱᱟ, ᱟᱢᱟᱜ ᱪᱮᱫ ᱞᱮᱠᱟ ᱵᱟᱱᱟᱢ ᱦᱩᱭᱩᱜᱼᱟ, ᱚᱱᱟ ᱫᱚ ᱵᱷᱟᱞᱤ ᱢᱚᱛᱚᱱ ᱛᱮᱜᱮ ᱵᱟᱲᱟᱭ ᱠᱚᱨᱟ ᱢᱮᱱᱟᱜᱼᱟ᱾ ᱟᱢ ᱟᱹᱰᱤ ᱠᱟᱡᱟᱠ ᱮᱢ ᱵᱷᱩᱜ ᱫᱟ ᱥᱮ, ᱚᱱᱟ ᱵᱷᱩᱜ ᱠᱚ ᱚᱠᱟ ᱥᱮᱫ ᱟᱫ ᱩᱛᱟᱹᱨᱚᱜ ᱛᱟᱢᱟ, ᱩᱱ ᱡᱚᱠᱷᱚᱱ ᱵᱩᱡᱷᱟᱹᱣᱟ ᱱᱟᱦᱟᱜ᱾ ᱵᱟᱢ ᱵᱩᱡᱷᱟᱹᱣ ᱠᱟᱜᱼᱟ ᱛᱚ? ᱪᱮᱫ ᱮᱢ ᱜᱟᱹᱞᱛᱤ ᱫᱟ, ᱪᱮᱫ ᱵᱟᱢ ᱜᱟᱹᱞᱛᱤ ᱫᱟ, ᱵᱟᱢ ᱴᱷᱤᱠᱟᱹ ᱫᱟᱲᱮᱭᱟᱜ ᱠᱟᱱᱟ ᱛᱚ? ᱮᱵᱟᱨᱮᱢ ᱴᱷᱤᱠᱟᱹᱭᱟ ᱱᱟᱦᱟᱜ᱾ ᱟᱢ ᱵᱷᱤᱰᱤᱭᱳ ᱨᱮ ᱟᱢᱟᱜ ᱴᱟᱭᱤᱢ ᱟᱨ ᱰᱮᱴ ᱞᱟᱹᱭ ᱛᱟᱢ, ᱚᱠᱟ ᱦᱤᱞᱳᱜ ᱮᱢ ᱦᱤᱡᱩᱜᱚᱜ ᱠᱟᱱᱟ᱾ ᱵᱩᱡᱷᱟᱹᱣ ᱫᱟᱢ? ᱡᱚᱛᱚ ᱦᱚᱲ ᱫᱚ ᱵᱟᱠᱚ ᱥᱚᱢᱟᱱᱟ, ᱚᱱᱠᱟᱱ ᱯᱟᱞᱞᱟ ᱨᱮᱜᱮ ᱟᱹᱣᱨᱤᱢ ᱯᱟᱲᱟᱜᱼᱟ᱾ ᱵᱩᱡᱷᱟᱹᱣ ᱫᱟᱢ? ᱟᱢ ᱫᱚ ᱢᱮᱱᱫᱟ ᱟᱢ ᱠᱟᱱ ᱜᱮᱭᱟᱢ ᱵᱤᱨ, ᱟᱢ ᱰᱟᱱᱴᱟ ᱢᱮ ᱞᱟᱹᱜᱤᱫ ᱛᱮ ᱱᱤᱥᱪᱚᱭ ᱱᱚᱣᱟ ᱟᱵᱚ ᱱᱚᱣᱟ ᱫᱷᱟᱹᱨᱛᱤ ᱨᱮ, ᱵᱷᱟᱨᱚᱛ ᱫᱤᱥᱚᱢ ᱨᱮ ᱦᱚᱲ ᱢᱮᱱᱟᱜ ᱠᱚᱜᱮᱭᱟ᱾ ᱟᱞᱚ ᱴᱮᱱᱥᱮᱱ ᱟᱞᱚᱢ ᱦᱟᱛᱟᱣᱟ, ᱵᱩᱡᱷᱟᱹᱣ ᱠᱮᱫᱟᱢ? ᱛᱚ ᱪᱚᱞᱚ ᱮᱱᱠᱷᱟᱱ ᱠᱟᱛᱷᱟ ᱠᱚ ᱵᱤᱞᱚᱢ ᱵᱟᱝ ᱠᱟᱛᱮ, ᱵᱟᱭᱢᱟᱱ ᱠᱚᱲᱟ ᱟᱨ ᱯᱟᱨᱵᱚᱛᱤ ᱵᱷᱩᱠᱤᱭᱟᱜ ᱡᱟᱦᱟᱸ ᱠᱚᱞ ᱨᱮᱠᱚᱨᱰᱤᱝ ᱠᱟᱱᱟ, ᱡᱟᱦᱟᱸ ᱠᱚᱞ ᱛᱮᱜᱮ ᱯᱩᱨᱟᱭ ᱢᱟᱴᱷᱟᱣ ᱠᱟᱫᱮᱭᱟ, ᱠᱚᱞ ᱛᱮᱜᱮ ᱯᱩᱨᱟᱭ ᱨᱳᱥᱴ ᱠᱟᱫᱮᱭᱟ, ᱚᱱᱟ ᱠᱚᱞ ᱨᱮᱠᱚᱨᱰᱤᱝ ᱯᱟᱹᱦᱤᱞ ᱵᱚᱱ ᱟᱸᱡᱚᱢ ᱯᱟᱦᱞᱟ, ᱚᱱᱟ ᱛᱟᱭᱱᱚᱢ ᱵᱚᱱ ᱠᱟᱛᱷᱟᱜ ᱠᱟᱱᱟ, ᱴᱷᱤᱠ ᱜᱮᱭᱟ? ᱤᱧ ᱫᱚ ᱟᱢ ᱞᱮᱠᱟ ᱫᱚ ᱜᱟᱹᱱᱤ ᱵᱷᱟᱭ ᱫᱚ ᱱᱚᱣᱟ ᱠᱚᱞ ᱨᱮᱫᱚ ᱵᱟᱹᱧ ᱟᱹᱜᱩ ᱠᱚᱣᱟ, ᱚᱠᱚᱭ ᱦᱚᱸ ᱠᱚᱱᱯᱷᱟᱨᱮᱱᱥ ᱛᱮᱫᱚ ᱵᱟᱹᱧ ᱠᱟᱛᱷᱟ ᱦᱚᱪᱚ ᱠᱚᱣᱟ ᱤᱧ ᱫᱚ᱾ ᱠᱩᱲᱤ ᱠᱟᱹᱱᱟᱹᱧ ᱠᱩᱲᱤ, ᱧᱮᱞᱤᱧ ᱢᱮ, ᱤᱧ ᱮᱠᱞᱟᱧ ᱠᱟᱛᱷᱟᱜ ᱠᱟᱱᱟ᱾ ᱠᱩᱲᱤ ᱫᱚ ᱵᱟᱝ ᱠᱟᱱᱟ, ᱟᱢ ᱫᱚ ᱵᱩᱰᱷᱤ ᱜᱟᱹᱲᱤ ᱠᱟᱱᱟᱢ᱾ ᱚᱠᱟᱨᱮ ᱠᱩᱲᱤᱢ ᱞᱟᱹᱭᱚᱜ ᱠᱟᱱᱟ? ᱚᱠᱟᱨᱮ ᱛᱮ ᱪᱮᱫ ᱵᱚᱭᱮᱥ ᱦᱮᱱᱟᱜ ᱛᱟᱢᱟ? ᱠᱩᱲᱤ ᱨᱮᱭᱟᱜ ᱵᱚᱭᱮᱥ ᱦᱮᱱᱟᱜ ᱛᱟᱢ ᱜᱮᱭᱟ? ᱵᱩᱡᱷᱟᱹᱣ ᱠᱮᱜ ᱟᱢ ᱥᱮ? ᱠᱩᱲᱤ ᱨᱮᱭᱟᱜ ᱵᱚᱭᱮᱥ ᱦᱮᱱᱟᱜ ᱛᱟᱢ ᱜᱮᱭᱟ, ᱚᱱᱟᱛᱮ ᱟᱢ ᱡᱮ ᱠᱩᱲᱤᱢ ᱞᱟᱹᱭᱚᱜ ᱠᱟᱱᱟ ᱱᱤᱡᱮ? ᱦᱮᱸ? ᱠᱩᱲᱤ ᱠᱟᱱᱟᱢ, ᱚᱠᱟᱨᱮ ᱪᱮᱫ ᱯᱨᱩᱯᱷ ᱢᱮᱱᱟᱜ ᱛᱟᱢᱟ? ᱪᱮᱫ ᱥᱟᱹᱵᱩᱛ ᱢᱮᱱᱟᱜ ᱡᱮ ᱠᱩᱲᱤ ᱠᱟᱱᱟᱢ ᱟᱢ? ᱮᱭᱟ, ᱠᱩᱲᱤ ᱨᱮᱭᱟᱜ ᱪᱮᱫ ᱥᱟᱹᱵᱩᱛ ᱠᱚ ᱧᱟᱢᱟ? ᱪᱮᱫ ᱠᱩᱲᱤ ᱨᱮᱭᱟᱜ? ᱟᱢ ᱞᱟᱝᱴᱤ ᱠᱟᱛᱮ ᱪᱷᱚᱵᱤ ᱠᱩᱞ ᱢᱮ, ᱛᱚᱵᱮ ᱛᱚᱧ ᱵᱩᱡᱷᱟᱹᱣᱟ ᱠᱩᱲᱤ ᱠᱟᱱᱟᱢ ᱥᱮ ᱪᱤᱞᱤ ᱠᱟᱱᱟᱢ᱾ ᱠᱩᱲᱤᱢ ᱞᱟᱹᱭᱚᱜ ᱠᱟᱱᱟ ᱱᱤᱡᱮ ᱜᱮ, ᱦᱮᱸ, ᱦᱤᱡᱲᱟᱹ ᱠᱟᱱᱟ ᱠᱷᱟᱡ ᱯᱟᱥᱮ᱾ ᱱᱤᱝᱠᱟ ᱛᱚ ᱦᱩᱭᱩᱜᱼᱟ᱾ ᱛᱚᱵᱮ ᱛᱚ ᱟᱢ ᱠᱚᱲᱟ ᱞᱮᱠᱟᱢ ᱤᱭᱟᱹ ᱨᱮ ᱡᱟᱦᱟᱸ ᱡᱟᱦᱟᱸ ᱵᱟᱲᱟᱭ ᱠᱟᱱᱟ, ᱰᱷᱟᱭ ᱰᱷᱟᱭ ᱵᱟᱲᱟᱭ ᱠᱟᱱᱟ᱾ ᱚᱠᱟᱭᱮᱱᱟᱢ ᱭᱟ? ᱠᱷᱚᱛᱚᱢ ᱮᱱᱟᱢ ᱪᱮ? ᱟᱢ ᱜᱮᱪᱚ᱾ ᱢᱟ ᱨᱚᱲ ᱢᱮ, ᱨᱚᱲ ᱢᱮ, ᱟᱸᱡᱚᱢᱮᱫ ᱠᱟᱱ ᱜᱤᱭᱟᱹᱧ, ᱨᱚᱲ ᱢᱮ᱾ ᱛᱚ ᱜᱟᱛᱮ ᱠᱚ, ᱠᱚᱞ ᱨᱮᱠᱚᱨᱰᱤᱝ ᱨᱮ ᱚᱠᱟ ᱞᱮᱠᱟᱭ ᱢᱟᱴᱷᱟᱣ ᱠᱟᱫᱮᱭᱟ, ᱚᱠᱟ ᱞᱮᱠᱟᱭ ᱮᱠᱥᱮᱱ ᱠᱟᱫᱮᱭᱟ, ᱚᱠᱟ ᱞᱮᱠᱟᱭ ᱨᱳᱥᱴ ᱠᱟᱫᱮᱭᱟ, ᱟᱯᱮ ᱯᱮ ᱟᱸᱡᱚᱢ ᱠᱮᱫᱟ ᱯᱮ, ᱧᱮᱞ ᱠᱮᱫᱟ ᱯᱮ, ᱦᱮᱸ ᱥᱮ ᱵᱟᱝ? ᱛᱚᱵᱮ ᱱᱤᱛᱚᱝ ᱫᱚᱵᱚᱱ ᱟᱸᱡᱚᱢᱟ ᱡᱮ ᱵᱚᱞᱮ ᱩᱱᱤ ᱚᱠᱟ ᱞᱮᱠᱟ ᱪᱮᱞᱮᱧᱡᱽ ᱮ ᱮᱢᱟᱣ ᱠᱟᱫᱮᱭᱟ, ᱪᱮᱫ ᱪᱮᱫ ᱠᱚᱭ ᱢᱮᱛᱟᱣ ᱠᱟᱫᱮᱭᱟ, ᱚᱱᱟ ᱱᱤᱛᱚᱝ ᱫᱚᱵᱚᱱ ᱵᱟᱲᱟᱭ ᱠᱟᱜ ᱞᱮᱜᱮ᱾ ᱪᱚᱞᱚ, ᱚᱱᱟ ᱠᱟᱛᱷᱟ ᱵᱚᱱ ᱟᱸᱡᱚᱢ ᱞᱮᱜᱮ ᱵᱟᱭᱢᱟᱱ ᱠᱚᱲᱟ ᱵᱚᱭᱦᱟᱣᱟᱜ, ᱚᱱᱟ ᱛᱟᱭᱚᱢ ᱵᱚᱱ ᱠᱟᱛᱷᱟᱜ ᱠᱟᱱᱟ, ᱴᱷᱤᱠ ᱜᱮᱭᱟ? ᱢᱟᱱᱮ ᱠᱚ ᱨᱮᱭᱟᱜ ᱵᱚ ᱢᱤᱫᱴᱮᱡ ᱪᱮᱫ ᱞᱚᱡᱤᱠ ᱦᱚᱸ ᱵᱟᱝ ᱪᱟᱞᱟᱜ ᱠᱟᱱ ᱛᱟᱢ, ᱩᱞᱴᱟᱹ ᱯᱟᱞᱴᱟ ᱠᱟᱛᱷᱟᱢ ᱨᱚᱲᱮᱫ ᱠᱟᱱ, ᱟᱨ ᱤᱧ ᱥᱟᱛᱮ ᱛᱚᱨᱠᱚ ᱵᱤᱛᱚᱨᱠᱚᱢ ᱦᱮᱡ ᱠᱟᱱᱟ᱾ ᱚᱱᱟ ᱦᱚᱸ, ᱟᱨ ᱚᱱᱟ ᱦᱚᱸ ᱵᱟᱭᱢᱟᱱ ᱠᱚᱲᱟ ᱫᱷᱟᱢᱠᱤᱢ ᱮᱢᱟᱭ ᱠᱟᱱᱟ᱾ ᱚᱱᱟ ᱪᱮᱫ ᱮᱢ ᱢᱮᱱᱮᱫ ᱠᱟᱱᱟ? ᱪᱮᱫ ᱟᱞᱮ ᱟᱹᱛᱩᱢ ᱦᱤᱡᱩᱜᱼᱟ ᱢᱩᱨᱢᱩ ᱠᱚᱲᱟ ᱞᱮᱠᱟ? ᱢᱟᱱᱮ ᱢᱩᱨᱢᱩ ᱠᱚᱲᱟ ᱪᱮᱫ ᱞᱮᱠᱟᱢ ᱟᱹᱜᱩ ᱞᱮᱫᱮᱭᱟ, ᱢᱩᱨᱢᱩ ᱠᱚᱲᱟ ᱴᱷᱮᱡ ᱪᱮᱫ ᱞᱮᱠᱟᱢ ᱥᱮᱱ ᱞᱮᱱᱟ, ᱚᱱᱠᱟ ᱟᱞᱮ ᱟᱹᱛᱩᱢ ᱦᱤᱡᱩᱜᱼᱟ? ᱟᱫᱚᱧ ᱢᱮᱛᱟᱢ ᱠᱟᱱᱟ, ᱦᱮᱸ, ᱳᱯᱮᱱ ᱪᱮᱞᱮᱧᱡᱽ, ᱠᱮᱢᱮᱨᱟ ᱨᱤᱧ ᱢᱮᱛᱟᱢ ᱠᱟᱱᱟ, ᱦᱤᱡᱩᱜ ᱢᱮ, ᱟᱞᱮ ᱟᱹᱛᱩ ᱦᱤᱡᱩᱜ ᱢᱮ, ᱞᱮᱵᱮᱫ ᱢᱮ, ᱛᱟᱨᱯᱚᱨᱮᱢ ᱵᱩᱡᱷᱟᱹᱣᱟ ᱵᱟᱭᱢᱟᱱ ᱠᱚᱲᱟ ᱫᱚ ᱚᱠᱚᱭ ᱠᱟᱱᱟᱭ᱾ ᱟᱨ ᱠᱚᱞ ᱨᱮ ᱟᱹᱰᱤ ᱞᱟᱹᱴᱩ ᱫᱷᱟᱢᱠᱤᱢ ᱮᱢᱟᱫᱤᱧᱟ, ᱞᱟᱹᱴᱩ ᱞᱟᱹᱴᱩ ᱫᱷᱟᱢᱠᱤᱢ ᱮᱢᱚᱜ ᱠᱟᱱᱟ ᱡᱮ ᱵᱟᱭᱢᱟᱱ ᱠᱚᱲᱟ ᱟᱢ ᱫᱚᱢ ᱪᱩᱴᱤᱭᱟᱹ ᱜᱮᱭᱟᱢ, ᱪᱤᱠᱟᱱ ᱜᱮᱭᱟ, ᱱᱤᱝᱠᱟᱱ ᱠᱟᱛᱷᱟ ᱵᱟᱢ ᱢᱮᱱᱮᱫ ᱠᱟᱱ ᱛᱟᱦᱮᱸᱫ ᱛᱚ? ᱛᱚ ᱦᱤᱡᱩᱜ ᱢᱮ, ᱟᱞᱮ ᱟᱹᱛᱩ ᱦᱤᱡᱩᱜ ᱢᱮ, ᱞᱮᱵᱮᱫ ᱢᱮ, ᱡᱚᱛᱚᱧ ᱞᱟᱹᱭ ᱨᱮᱰᱤ ᱠᱟᱜ ᱠᱚᱣᱟ, ᱡᱚᱛᱚ ᱟᱞᱮ ᱟᱹᱛᱩ ᱨᱮᱱ ᱡᱟ ᱦᱮᱱᱟᱜ ᱠᱚᱣᱟ, ᱡᱚᱛᱚ ᱢᱟᱹᱡᱷᱤ ᱯᱟᱨᱜᱟᱱᱟ ᱡᱚᱛᱚᱧ ᱞᱟᱹᱭ ᱨᱮᱰᱤ ᱠᱟᱜ ᱠᱚᱣᱟ᱾ ᱟᱨ ᱢᱤᱫᱴᱮᱡ ᱠᱟᱛᱷᱟ ᱟᱸᱡᱚᱢ ᱢᱮ, ᱟᱢ ᱡᱟᱦᱟᱸᱢ ᱢᱮᱱᱮᱫ ᱠᱟᱱᱟ ᱡᱮ ᱟᱞᱮ ᱟᱹᱛᱩᱢ ᱦᱤᱡᱩᱜᱼᱟ, ᱢᱟᱹᱡᱷᱤ ᱯᱟᱨᱜᱟᱱᱟ, ᱢᱟᱹᱡᱷᱤ ᱥᱟᱛᱮᱢ ᱜᱚᱞᱯᱚᱭᱟ, ᱤᱧᱟᱹᱜ ᱧᱩᱛᱩᱢ ᱛᱮᱢ ᱨᱚᱲᱟ, ᱴᱷᱤᱠ ᱜᱮᱭᱟ᱾ ᱤᱱᱟᱹᱜ ᱡᱩᱫᱤ ᱟᱢ ᱢᱟᱹᱡᱷᱤ ᱱᱤᱭᱟᱹᱛᱮ ᱥᱮ ᱟᱹᱛᱩ ᱢᱚᱬᱮ ᱦᱚᱲ ᱱᱤᱭᱟᱹᱛᱮ ᱥᱤᱥᱴᱮᱢ ᱵᱟᱭ ᱥᱤᱥᱴᱮᱢ ᱪᱟᱞᱟᱜ ᱢᱮᱱᱮᱫ ᱠᱟᱱᱟ, ᱛᱚ ᱚᱱᱟ ᱠᱩᱢᱵᱽᱲᱩ ᱞᱮᱠᱟ ᱥᱮ ᱦᱚᱲ ᱜᱚᱜᱚᱡ ᱦᱚᱲ ᱞᱮᱠᱟ ᱫᱚ ᱟᱞᱚᱢ ᱦᱤᱡᱩᱜᱼᱟ ᱡᱮ ᱟᱢ time to time, date to date ᱮᱢᱚᱜ ᱢᱮ ᱡᱮ ᱱᱤᱱᱟᱹᱜ ᱛᱟᱹᱨᱤᱠᱷ ᱱᱤᱱᱟᱹᱜ ᱴᱟᱭᱤᱢ ᱤᱧ ᱦᱤᱡᱩᱜ ᱠᱟᱱᱟ, ᱟᱨ ᱚᱱᱟ ᱟᱢᱨᱮᱱ ᱢᱟᱹᱡᱷᱤ ᱯᱟᱨᱜᱟᱱᱟ ᱡᱚᱛᱚ ᱟᱹᱜᱩ ᱛᱚᱨᱟ ᱠᱚᱛᱮ ᱢᱮ᱾ ᱛᱚᱵᱮ ᱛᱚ ᱢᱤᱫ ᱟᱹᱛᱩ ᱨᱮᱭᱟᱜ ᱢᱟᱹᱡᱷᱤ ᱱᱤᱭᱟᱹᱛᱮ ᱠᱟᱛᱷᱟ ᱵᱟᱝ ᱪᱟᱞᱟᱜᱼᱟ᱾ ᱟᱢᱟᱜ ᱟᱹᱛᱩ ᱨᱮᱱ ᱢᱟᱹᱡᱷᱤ ᱦᱚᱸ ᱟᱹᱜᱩ ᱠᱚᱢᱮ, ᱟᱢᱟᱜ ᱟᱹᱛᱩ ᱨᱮᱱ ᱢᱟᱹᱡᱷᱤ ᱦᱚᱸ ᱟᱹᱜᱩ ᱠᱚᱢᱮ, ᱟᱨ ᱤᱧᱟᱹᱜ ᱟᱹᱛᱩ ᱨᱮᱱ ᱢᱟᱹᱡᱷᱤ ᱦᱚᱸᱠᱚ ᱛᱟᱦᱮᱱᱟ᱾ ᱟᱨ ᱢᱟ ᱛᱚᱵᱮ ᱪᱮᱫ ᱞᱮᱠᱟᱢ ᱜᱟᱞᱢᱟᱨᱟᱣ ᱫᱤᱧ ᱠᱟᱱᱟ ᱚᱱᱠᱟ ᱜᱮ ᱜᱟᱞᱢᱟᱨᱟᱣ᱾ ᱟᱯᱮ ᱟᱹᱛᱩ ᱨᱮᱦᱚᱸ ᱪᱮᱫ ᱞᱮᱠᱟ ᱠᱟᱛᱷᱟ ᱠᱚ ᱥᱟᱵᱮᱫ ᱠᱟᱱᱟ, ᱟᱞᱮ ᱟᱹᱛᱩ ᱨᱮᱦᱚᱸ ᱪᱮᱫ ᱞᱮᱠᱟ ᱠᱟᱛᱷᱟ ᱠᱚ ᱥᱟᱵᱮᱫ ᱠᱟᱱᱟ, ᱵᱟᱱᱟᱨ ᱥᱮᱫ ᱵᱤᱪᱟᱹᱨ ᱟᱪᱟᱨ ᱠᱟᱛᱮ ᱛᱟᱨᱯᱚᱨ ᱧᱮᱞᱚᱜᱼᱟ ᱡᱮ ᱚᱠᱚᱭᱟᱜ ᱫᱳᱥ ᱥᱮ ᱚᱠᱚᱭᱟᱜ ᱵᱷᱩᱞ᱾ ᱡᱩᱫᱤ ᱤᱧᱟᱹᱜ ᱵᱷᱩᱞ ᱠᱚ ᱧᱟᱢᱟ ᱛᱚ ᱤᱧ ᱟᱢ ᱴᱷᱮᱱ ᱠᱟᱴᱟᱧ ᱥᱟᱵᱚᱜᱼᱟ, ᱟᱨ ᱟᱢᱟᱜ ᱡᱩᱫᱤ ᱵᱷᱩᱞ ᱠᱚ ᱧᱟᱢᱟ ᱛᱚ ᱚᱱᱟ ᱫᱚ ᱟᱢᱟᱜ ᱵᱮᱯᱟᱨ, ᱟᱢ ᱠᱟᱴᱟᱢ ᱥᱟᱵᱚᱜᱼᱟ ᱵᱟᱢ ᱥᱟᱵᱚᱜᱼᱟ ᱤᱧ ᱫᱚ ᱵᱟᱹᱧ ᱵᱟᱲᱟᱭᱟ᱾ ᱠᱤᱱᱛᱩ ᱤᱧᱟᱹᱜ ᱡᱩᱫᱤ ᱵᱷᱩᱞ ᱠᱚ ᱧᱟᱢᱟ ᱛᱚ ᱤᱧ ᱠᱟᱴᱟ ᱪᱮᱫᱟᱜ ᱵᱟᱹᱧ ᱥᱟᱵᱚᱜᱼᱟ? ᱥᱟᱵᱚᱜ ᱟᱹᱧ, ᱚᱵᱚᱥᱥᱳᱭ ᱥᱟᱵᱚᱜᱼᱟ᱾ ᱠᱤᱱᱛᱩ ᱵᱷᱟᱹᱭ, ᱤᱧ ᱫᱚ ᱫᱮᱠ, ᱟᱢ ᱱᱤᱭᱟᱹ ᱡᱟᱦᱟᱸᱢ ᱢᱮᱱ ᱠᱟᱫᱟ ᱡᱮ ᱵᱟᱦᱟ ᱠᱤᱥᱠᱩ ᱵᱟᱨᱮᱛᱮ ᱡᱟᱦᱟᱸ ᱩᱞᱴᱟᱹ ᱯᱟᱞᱴᱟ ᱠᱟᱛᱷᱟᱢ ᱢᱮᱱ ᱠᱟᱫᱟ, ᱱᱤᱭᱟᱹ ᱫᱚ ᱟᱹᱰᱤ ᱵᱟᱹᱲᱤᱡ ᱤᱧ ᱵᱩᱡᱷᱟᱹᱣ ᱠᱮᱫ ᱛᱮ ᱚᱱᱟ ᱠᱷᱟᱹᱛᱤᱨ ᱜᱮ ᱟᱢᱤᱧ ᱨᱳᱥᱴ ᱠᱟᱜ ᱢᱮᱭᱟ, ᱚᱱᱟ ᱠᱷᱟᱹᱛᱤᱨ ᱜᱮ ᱟᱢᱤᱧ ᱨᱳᱥᱴ ᱠᱟᱜ ᱢᱮᱭᱟ᱾ ᱟᱨ ᱟᱢ ᱫᱚ ᱩᱞᱴᱟᱹ ᱯᱟᱞᱴᱟᱢ ᱢᱮᱛᱟᱹᱧ ᱠᱟᱱᱟ ᱡᱮ ᱦᱟᱱᱮ ᱢᱟᱨᱮ ᱯᱩᱨᱱᱟᱹ ᱠᱟᱛᱷᱟᱢ ᱥᱮᱫᱟᱭᱮᱢ ᱫᱤᱥᱟᱹᱭᱮᱫᱟ, ᱡᱮ ᱢᱮᱱᱫᱟ ᱥᱚᱞᱚᱢᱤ ᱢᱩᱨᱢᱩ ᱟᱹᱰᱤ ᱵᱟᱹᱲᱤᱡ ᱵᱟᱹᱲᱤᱡ ᱯᱮ ᱢᱮᱛᱟᱣ ᱫᱮᱭᱟ, ᱟᱨᱦᱚᱸᱢ ᱢᱮᱱᱫᱟ ᱪᱮᱫ ᱦᱟᱱᱮ ᱥᱮᱫᱟᱭ ᱨᱮ ᱟᱢ ᱡᱚᱠᱷᱚᱱ ᱞᱮ ᱨᱳᱥᱴ ᱞᱮᱫ ᱢᱮᱭᱟ ᱟᱹᱰᱤ ᱵᱟᱹᱲᱤᱡ ᱵᱟᱹᱲᱤᱡ, ᱡᱮ ᱩᱱ ᱡᱚᱠᱷᱚᱱ ᱮᱢ ᱢᱮᱱᱮᱫ ᱠᱟᱱᱟ ᱪᱮᱫ, ᱦᱮᱸ, ᱥᱮᱫᱟᱭ ᱨᱮᱯᱮ ᱨᱳᱥᱴ ᱞᱤᱫᱤᱧᱟ, ᱪᱮᱫ ᱞᱮᱠᱟ ᱯᱮ ᱨᱳᱥᱴ ᱞᱤᱫᱤᱧᱟ, ᱡᱚᱠᱷᱚᱱᱮᱢ ᱢᱮᱱᱫᱟ ᱟᱢ ᱟᱞᱮᱭᱟᱜ ᱨᱳᱥᱴ ᱠᱷᱟᱹᱛᱤᱨ, ᱤᱧᱟᱹᱜ ᱨᱳᱥᱴ ᱠᱷᱟᱹᱛᱤᱨ ᱵᱚᱞᱮ ᱟᱢ ᱜᱚᱡᱚᱜ ᱟᱢ ᱵᱚᱞᱮ, ᱚᱠᱟᱨᱮᱢ ᱜᱚᱡᱚᱜᱼᱟ? ᱚᱱᱮ ᱪᱮᱫ ᱢᱚᱱᱫᱤᱨ ᱥᱮ ᱪᱮᱫ ᱢᱚᱱᱫᱤᱨᱮᱢ ᱪᱟᱞᱟᱜᱼᱟ, ᱟᱠᱟ ᱠᱟᱛᱮᱢ ᱜᱚᱡᱚᱜᱼᱟ ᱟᱨᱮᱢ ᱢᱮᱱᱟ ᱤᱧᱟᱹᱜ ᱧᱩᱛᱩᱢ ᱚᱞ ᱦᱚᱴᱚ ᱠᱟᱜ ᱟᱨᱮᱢ ᱜᱚᱡᱚᱜᱼᱟ᱾ ᱜᱚᱡ ᱢᱟᱛᱚ ᱵᱟᱢ ᱜᱚᱡ ᱫᱟᱲᱮᱭᱟᱫᱟ᱾ ᱟᱨ ᱱᱤᱛᱚᱜ ᱤᱧᱟᱹᱜ ᱯᱷᱩᱴᱟᱹᱱᱤᱢ ᱫᱮᱠᱷᱟᱣᱟᱹᱧ ᱠᱟᱱᱟ, ᱤᱧᱟᱹᱜ ᱟᱹᱛᱩᱢ ᱦᱤᱡᱩᱜᱼᱟ᱾ ᱟᱫᱚ ᱟᱹᱛᱩ ᱦᱤᱡᱩᱜ ᱢᱮ, ᱟᱢᱤᱧ ᱢᱮᱛᱟᱢ ᱠᱟᱱᱟ ᱤᱧᱟᱹᱜ ᱟᱹᱛᱩ ᱦᱤᱡᱩᱜ ᱢᱮ, ᱦᱤᱡᱩᱜ ᱢᱮ, ᱤᱧ ᱡᱚᱛᱚᱧ ᱞᱟᱹᱭ ᱨᱮᱰᱤ ᱟᱠᱟᱫ ᱠᱚᱣᱟ, ᱡᱚᱛᱚᱧ ᱞᱟᱹᱭ ᱨᱮᱰᱤ ᱟᱠᱟᱫ ᱠᱚᱣᱟ, ᱟᱢ ᱦᱤᱡᱩᱜ ᱢᱮ, ᱛᱟᱦᱚᱞᱮᱢ ᱵᱩᱡᱷᱟᱹᱣᱟ᱾ ᱵᱟᱭᱢᱟᱱ ᱠᱚᱲᱟ ᱪᱩᱴᱤᱭᱟᱹ, ᱟᱢ ᱦᱤᱡᱲᱟᱹ, ᱟᱢ ᱦᱤᱡᱲᱟᱹ ᱢᱟᱹᱭᱡᱩ, ᱚᱱᱟ ᱦᱚᱸ ᱟᱢ ᱯᱟᱨᱵᱚᱛᱤ ᱦᱤᱡᱲᱟᱹ ᱢᱟᱹᱭᱡᱩ᱾ ᱵᱷᱤᱰᱤᱭᱳ ᱨᱮᱢᱟ ᱟᱹᱰᱤ ᱞᱟᱹᱴᱩ ᱞᱟᱹᱴᱩ ᱵᱷᱟᱥᱚᱱᱮᱢ ᱫᱮᱠᱷᱟᱣ, ᱢᱟᱱᱮ ᱢᱤᱫᱴᱮᱡ ᱡᱟᱶᱟᱭ ᱵᱟᱠᱚ ᱴᱷᱤᱠᱟᱹᱜ ᱠᱟᱱ ᱛᱟᱢᱟ, ᱢᱤᱫᱴᱮᱡ ᱡᱟᱶᱟᱭ ᱵᱟᱠᱚ ᱴᱷᱤᱠᱟᱹᱜ ᱠᱟᱱ ᱛᱟᱢᱟ, ᱫᱤᱠᱩ ᱡᱟᱶᱟᱭ ᱥᱮ ᱢᱩᱥᱞᱟᱹ ᱡᱟᱶᱟᱭ ᱥᱮ ᱦᱚᱲ ᱡᱟᱶᱟᱭ ᱪᱤᱞᱤ ᱦᱚᱸ ᱵᱟᱠᱚ ᱴᱷᱤᱠᱟᱹᱜ ᱠᱟᱱ ᱛᱟᱢᱟ᱾ ᱱᱤᱭᱟᱹ ᱠᱷᱚᱡ ᱪᱮᱫ ᱯᱨᱚᱢᱟᱱᱚᱜ ᱠᱟᱱᱟ? ᱟᱢ ᱢᱤᱫᱴᱮᱡ ᱦᱤᱡᱲᱟᱹ ᱠᱟᱱᱟᱢ, ᱦᱤᱡᱲᱟᱹ ᱠᱟᱱᱟᱢ, ᱚᱱᱟᱛᱮ ᱟᱢ ᱴᱷᱮᱡ ᱦᱮᱨᱮᱞ ᱵᱟᱠᱚ ᱜᱤᱛᱤᱡ ᱤᱭᱟᱹᱜ ᱠᱟᱱᱟ᱾ ᱜᱟᱛᱮ ᱠᱚ, ᱟᱯᱮ ᱵᱟᱭᱢᱟᱱ ᱠᱚᱲᱟ ᱵᱚᱭᱦᱟᱣᱟᱜ ᱠᱟᱛᱷᱟ ᱯᱮ ᱟᱸᱡᱚᱢ ᱠᱮᱫᱟ, ᱚᱠᱟ ᱞᱮᱠᱟ ᱛᱤᱱᱟᱹᱜ ᱠᱷᱟᱛᱟᱨᱱᱟᱠ, ᱛᱤᱱᱟᱹᱜ ᱡᱚᱵᱚᱨᱡᱚᱥᱛ ᱪᱮᱞᱮᱧᱡᱽ ᱮ ᱮᱢᱟᱣᱟᱫᱮᱭᱟ᱾ ᱯᱟᱨᱵᱚᱛᱤ ᱵᱷᱩᱠᱤ, ᱤᱧ ᱟᱢᱤᱧ ᱢᱮᱛᱟᱢ ᱠᱟᱱᱟ, ᱡᱩᱫᱤ ᱥᱟᱹᱨᱤᱜᱮ ᱡᱩᱫᱤ ᱠᱚᱲᱟᱢ ᱨᱮ ᱫᱚᱢ ᱢᱮᱱᱟᱜ ᱛᱟᱢᱟ, ᱡᱩᱫᱤ ᱥᱟᱹᱨᱤᱜᱮ ᱢᱤᱫᱴᱟᱝ ᱟᱭᱳ ᱦᱚᱲ ᱠᱟᱱᱟᱢ, ᱮᱱᱠᱷᱟᱱ ᱟᱢ ᱵᱟᱭᱢᱟᱱ ᱠᱚᱲᱟ ᱛᱟᱠᱚ ᱟᱹᱛᱩ ᱦᱮᱡ ᱠᱟᱛᱮ ᱫᱮᱠᱷᱟᱣ ᱢᱮ, ᱡᱩᱫᱤᱢ ᱟᱹᱭᱢᱟᱹᱭ ᱠᱟᱱ ᱠᱷᱟᱡ᱾ ᱟᱨ ᱡᱩᱫᱤ ᱢᱤᱫᱴᱮᱡ ᱦᱤᱡᱲᱟᱹ ᱠᱟᱱᱟᱢ, ᱮᱱᱠᱷᱟᱱ ᱵᱟᱢ ᱦᱤᱡᱩᱜᱼᱟ᱾ ᱵᱩᱡᱷᱟᱹᱣ ᱫᱟᱢ? ᱡᱩᱫᱤ ᱫᱚᱢ ᱢᱮᱱᱟᱜ ᱛᱟᱢᱟ, ᱥᱟᱹᱨᱤᱜᱮ ᱡᱩᱫᱤᱢ ᱵᱷᱩᱜ ᱫᱟ, ᱟᱢ ᱡᱩᱫᱤᱢ ᱢᱮᱱᱫᱟ ᱱᱚᱣᱟ ᱫᱤᱥᱚᱢ ᱨᱮᱱ ᱦᱚᱲ ᱟᱢᱟᱜ ᱠᱟᱛᱷᱟ ᱛᱮᱢ ᱟᱹᱪᱩᱨ ᱠᱚᱣᱟ, ᱟᱢᱟᱜ ᱠᱟᱛᱷᱟ ᱛᱮᱢ ᱫᱟᱵᱚᱱ ᱠᱚᱣᱟ, ᱟᱢᱟᱜ ᱡᱟᱦᱟᱸ ᱵᱟᱹᱲᱤᱡ ᱠᱟᱛᱷᱟ ᱠᱟᱱᱟ, ᱵᱟᱹᱲᱤᱡ ᱠᱟᱛᱷᱟ ᱦᱚᱸ ᱪᱟᱞᱟᱜᱼᱟ, ᱟᱢ ᱡᱩᱫᱤ ᱱᱚᱣᱟᱢ ᱦᱩᱫᱤᱥᱚᱜ ᱠᱟᱱ ᱠᱷᱟᱡ, ᱟᱢ ᱜᱟᱞᱟᱛ ᱜᱮᱛᱟᱢ᱾ ᱵᱩᱡᱷᱟᱹᱣ ᱠᱮᱫᱟᱢ? ᱟᱢ ᱥᱩᱡᱷᱤ ᱢᱮ ᱞᱟᱹᱜᱤᱫ ᱛᱮᱦᱚᱸ ᱱᱚᱣᱟ ᱫᱷᱟᱹᱨᱛᱤ ᱯᱩᱨᱤ ᱨᱮ, ᱱᱚᱣᱟ ᱵᱷᱟᱨᱚᱛ ᱫᱤᱥᱚᱢ ᱨᱮ ᱦᱚᱲ ᱢᱮᱱᱟᱜ ᱠᱚᱣᱟ, ᱟᱞᱚᱢ ᱪᱤᱱᱛᱟᱹᱜᱼᱟ᱾ ᱵᱩᱡᱷᱟᱹᱣ ᱠᱮᱫᱟᱢ? ᱟᱢ ᱡᱩᱫᱤ ᱥᱟᱹᱨᱤ ᱡᱩᱫᱤ ᱫᱚᱢ ᱢᱮᱱᱟᱜ ᱛᱟᱢᱟ, ᱟᱢ ᱦᱮᱡ ᱠᱟᱛᱮ ᱫᱮᱠᱷᱟᱣ ᱢᱮ, ᱛᱤᱱ ᱢᱟᱨᱟᱝ ᱟᱹᱭᱢᱟᱹᱭ ᱠᱟᱱᱟᱢ, ᱤᱧ ᱦᱚᱸᱧ ᱧᱮᱞᱮᱫ ᱢᱮᱭᱟ᱾ ᱵᱩᱡᱷᱟᱹᱣ ᱫᱟᱢ? ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾